ᱪᱮᱫ ᱠᱟᱱᱟ ᱞᱟᱹᱭ ᱢᱮ? ᱪᱮᱫ ᱠᱟᱱᱟ ᱞᱟᱹᱭ ᱢᱮ? ᱪᱟᱪᱟ᱾ ᱮᱭ, ᱵᱮᱨᱮᱫ ᱢᱮᱭᱟ, ᱵᱮᱨᱮᱫ ᱢᱮ᱾ ᱪᱮᱫ ᱮᱢ ᱡᱟᱹᱯᱤᱫ ᱟᱠᱟᱫ ᱫᱚ? ᱮᱭ ᱥᱟᱱᱛᱟᱞᱤ ᱵᱞᱚᱜᱟᱨ᱾ ᱦᱮᱸ? ᱵᱟᱹᱨᱩ ᱜᱷᱩᱴᱩ ᱵᱟᱢ ᱪᱟᱞᱟᱜᱼᱟ? ᱨᱩᱦᱩ ᱴᱩᱦᱩ, ᱫᱚᱢᱮ ᱦᱚᱲ ᱠᱚ ᱪᱟᱞᱟᱜ ᱠᱟᱱᱟ᱾ ᱦᱮᱸ, ᱵᱮᱨᱮᱫ ᱢᱮ᱾ ᱦᱮᱸ, ᱥᱮᱛᱟᱜ ᱟᱠᱟᱱᱟ, ᱥᱮᱛᱟᱜ ᱟᱠᱟᱱᱟ, ᱵᱟᱹᱨᱩ ᱜᱷᱩᱴᱩ ᱯᱟᱨᱚᱢ ᱪᱟᱵᱟᱜ ᱠᱟᱱᱟ ᱵᱟᱝ? ᱴᱷᱤᱠ ᱜᱮᱭᱟ, ᱵᱚᱱ ᱵᱮᱨᱮᱫ ᱞᱮᱱᱜᱮ ᱪᱚ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱᱟ, ᱤᱧ ᱵᱮᱨᱮᱫ ᱯᱷᱟᱨᱪᱟ ᱟᱠᱟᱱᱟᱹᱧ, ᱦᱮᱸ ᱥᱮ, ᱟᱨ ᱠᱤᱪᱷᱩ ᱨᱮᱭᱟᱲ ᱜᱮ ᱵᱩᱡᱷᱟᱹᱜ ᱠᱟᱱᱟ, ᱟᱨ ᱚᱱᱟ ᱠᱷᱟᱹᱛᱤᱨ ᱤᱧ ᱱᱚᱣᱟ ᱠᱟᱱᱯᱟᱴ ᱤᱧ ᱞᱟᱜᱟᱣ ᱠᱟᱫᱟ᱾ ᱟᱨ ᱦᱮᱸ ᱥᱮ, ᱟᱨ ᱛᱮᱦᱮᱧ ᱫᱚ ᱵᱟᱲᱟᱭ ᱜᱮᱭᱟ ᱯᱮ, ᱛᱮᱦᱮᱧ ᱫᱚ ᱵᱟᱹᱨᱩ ᱜᱷᱩᱴᱩ ᱠᱟᱱᱟ, ᱵᱟᱹᱨᱩ ᱜᱷᱩᱴᱩ ᱯᱚᱨᱚᱵᱽ, ᱦᱮᱸ ᱥᱮ, ᱡᱟᱦᱟᱸ ᱫᱚ ᱠᱚ ᱢᱮᱛᱟᱜ ᱠᱟᱱᱟ ᱠᱩᱥᱩᱢᱰᱟᱸᱜᱟ ᱢᱚᱦᱟᱢᱤᱞᱚᱱ ᱢᱮᱞᱟ, ᱦᱮᱸ ᱥᱮ᱾ ᱪᱚᱞᱚ, ᱚᱱᱛᱮ ᱜᱮᱵᱚᱱ ᱪᱟᱞᱟᱜᱼᱟ ᱦᱟᱸᱜ ᱛᱮᱦᱮᱧ ᱫᱚ ᱦᱟᱸᱜ᱾ ᱟᱹᱰᱤ ᱛᱮᱦᱮᱧᱟᱜ ᱫᱚ ᱤᱱᱴᱟᱨᱮᱥᱴᱤᱝ ᱵᱷᱤᱰᱤᱭᱳ ᱦᱩᱭᱩᱜ ᱠᱟᱱᱟ ᱦᱟᱸᱜ, ᱦᱮᱸ ᱥᱮ᱾ ᱪᱚᱞᱚ, ᱯᱷᱟᱸᱠ ᱥᱮᱫ ᱵᱚᱱ ᱩᱰᱩᱝ ᱞᱮᱱᱜᱮ᱾ ᱟᱨ ᱚᱱᱛᱮ ᱫᱚ ᱯᱷᱟᱸᱠ ᱥᱮᱫ ᱤᱧ ᱩᱰᱩᱝ ᱦᱮᱡ ᱟᱠᱟᱱᱟ, ᱟᱨ ᱱᱚᱰᱮ ᱡᱳᱨᱳᱜ ᱦᱩᱭᱩᱜ ᱠᱟᱱᱟ, ᱢᱟᱢᱩ ᱛᱟᱹᱞᱤᱧ ᱞᱤᱧ ᱡᱳᱨᱳᱜ ᱞᱤᱧ ᱪᱷᱩᱴᱟᱹᱣ ᱟᱠᱟᱱᱟ᱾ ᱟᱨ ᱟᱹᱰᱤ ᱡᱳᱨ ᱜᱮ ᱵᱩᱡᱷᱟᱹᱜ ᱠᱟᱱᱟ᱾ ᱟᱨ ᱵᱟᱲᱟᱭ ᱫᱟᱲᱮᱭᱟᱜ ᱠᱟᱱ ᱜᱮᱭᱟ ᱯᱮ ᱥᱮ ᱵᱟᱹᱨᱩ ᱜᱷᱩᱴᱩ ᱵᱟᱡᱟᱨ ᱥᱮ ᱡᱟᱦᱟᱸ ᱠᱩᱥᱩᱢᱰᱟᱸᱜᱟ ᱢᱮᱞᱟ, ᱦᱮᱸ ᱵᱟᱝ? ᱨᱮᱭᱟᱲ ᱴᱟᱜ ᱡᱳᱨ ᱜᱮ ᱛᱮᱦᱮᱧ ᱫᱚ, ᱪᱮᱫᱟᱜ ᱥᱮ ᱜᱟᱯᱟ ᱡᱟᱛᱨᱟ ᱢᱮᱱᱟᱜᱼᱟ ᱥᱮ, ᱡᱟᱛᱨᱟ ᱧᱮᱞ ᱱᱤᱥᱪᱚᱭ ᱦᱤᱡᱩᱜ ᱯᱮ᱾ ᱟᱞᱮ ᱫᱚ ᱢᱟᱲᱟᱝ ᱞᱮ ᱛᱟᱦᱮᱱ ᱠᱟᱱᱟ ᱥᱮ ᱵᱟᱝ ᱢᱟᱢᱩ? ᱟᱞᱮ ᱥᱚᱦᱚᱡᱳᱜᱤᱛᱟ ᱯᱮᱭᱟ ᱵᱚᱨᱚᱝ᱾ ᱦᱳᱭ, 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 ᱪᱟᱞᱟᱜ ᱠᱟᱱ ᱜᱮᱭᱟᱞᱟᱝ ᱛᱚ ᱵᱟᱝ? ᱦᱚᱸ᱾ ᱯᱩᱨᱟᱹ᱾ ᱴᱷᱤᱠ ᱜᱮᱭᱟ, ᱪᱚᱞᱚ ᱢᱟᱲᱟᱝ ᱥᱮᱫ ᱵᱚᱱ ᱪᱟᱞᱟᱣ ᱞᱮᱱ ᱜᱮ ᱦᱟᱸᱜ᱾ ᱱᱚᱜᱼᱚᱭ ᱱᱤᱛᱚᱜ ᱫᱟᱹᱛᱟᱹᱱᱤ ᱯᱷᱟᱨᱪᱟ ᱠᱟᱛᱮ ᱱᱟᱹᱠᱤᱡ ᱵᱟᱲᱟ ᱦᱩᱭᱱᱟ, ᱟᱨ ᱱᱤᱛᱚᱜ ᱫᱚ ᱠᱤᱪᱷᱩ ᱵᱚᱱ ᱱᱟᱥᱛᱟ ᱵᱟᱲᱟᱜᱼᱟ, ᱦᱮᱸ ᱥᱮ᱾ ᱟᱨ ᱪᱚᱞᱚ, ᱦᱚᱸ, ᱱᱤᱛᱚᱜ ᱵᱚᱱ ᱧᱮᱞ ᱮᱫᱟ ᱪᱟ ᱧᱩ ᱦᱩᱭᱩᱜ ᱠᱟᱱᱟ, ᱦᱮᱸ ᱥᱮ, ᱥᱮᱛᱟᱜ ᱵᱮᱲᱟ ᱪᱟ ᱟᱨ ᱵᱤᱥᱠᱩᱴ᱾ ᱱᱚᱣᱟ ᱠᱚ ᱦᱚᱭᱛᱳ ᱞᱟᱥ ᱨᱟᱵᱟᱝ, ᱟᱫᱚ ᱨᱟᱵᱟᱝ ᱫᱚ ᱵᱟᱝ ᱦᱩᱭᱩᱜᱼᱟ, ᱦᱮᱸ ᱥᱮ᱾ ᱮᱭ 80 ᱵᱚᱪᱷᱚᱨ ᱟᱨᱠᱤ᱾ ᱟᱨ ᱠᱤᱪᱷᱩ ᱨᱮᱭᱟᱲ ᱨᱮᱭᱟᱲ ᱵᱩᱡᱷᱟᱹᱣ ᱞᱮᱠᱷᱟᱱ ᱮᱛᱚ ᱪᱮᱦᱨᱟ ᱪᱟ ᱧᱩ ᱨᱮ ᱵᱩᱡᱷᱟᱹᱜᱼᱟ, ᱟᱹᱰᱤ ᱟᱹᱰᱤ ᱪᱮᱦᱨᱟ ᱫᱷᱟᱨᱟ ᱜᱮ᱾ ᱮᱠᱷᱚᱱ ᱟᱹᱣᱨᱤᱢ ᱪᱟᱵᱟᱭ ᱛᱟᱢᱟ? ᱤᱧ ᱯᱮ ᱧᱮᱞᱤᱧ ᱠᱟᱱ ᱜᱮᱭᱟ, ᱱᱤᱛᱚᱜ ᱪᱟ ᱧᱩ ᱦᱩᱭᱩᱜ ᱠᱟᱱ ᱛᱤᱧᱟ᱾ ᱚᱱᱟᱛᱮ ᱵᱟᱹᱦᱩ ᱮᱠᱷᱚᱱᱳ ᱠᱟᱹᱢᱤ ᱟᱹᱣᱨᱤ ᱪᱟᱵᱟᱜ ᱛᱟᱭᱟ, ᱧᱮᱞ ᱫᱟᱯᱮ ᱛᱚ᱾ ᱟᱨ ᱤᱧ ᱫᱚ ᱥᱮᱛᱟᱜ ᱵᱮᱲᱟ ᱫᱚ ᱨᱮᱸᱜᱮᱡ ᱛᱮᱫᱚ ᱵᱟᱹᱧ ᱛᱟᱦᱮᱸ ᱫᱟᱲᱮ ᱠᱮᱭᱟ᱾ ᱯᱨᱚᱛᱷᱚᱢ ᱡᱚᱢ ᱫᱚᱨᱠᱟᱨ, ᱯᱨᱚᱛᱷᱚᱢ ᱱᱚᱰᱮ ᱨᱤᱪᱟᱨᱡᱽ, ᱛᱟᱨᱯᱚᱨᱮᱢ ᱜᱷᱟᱱᱴᱟᱭᱟ, ᱦᱮᱸ ᱥᱮ᱾ ᱟᱨᱮ᱾ ᱧᱮᱞ ᱠᱟᱜ ᱯᱮ ᱛᱚ, ᱦᱚᱸᱜᱼᱚᱭ ᱱᱚᱝᱠᱟᱱ ᱚᱲᱟᱜ ᱛᱟᱞᱮ ᱟᱞᱮᱭᱟᱜ ᱫᱚ, ᱦᱮᱸ ᱥᱮ᱾ ᱟᱨ ᱡᱟᱦᱟᱸ ᱠᱚ ᱵᱟᱯᱮ ᱧᱮᱞ ᱠᱟᱫᱟ, ᱦᱚᱭᱛᱳᱧ ᱩᱫᱩᱜᱟᱜ ᱯᱮᱭᱟ, ᱦᱮᱸ ᱵᱟᱝ? ᱟᱨ ᱟᱥᱟ ᱠᱚᱨᱤ ᱯᱮ ᱧᱮᱞ ᱠᱟᱜ ᱜᱮᱭᱟ, ᱟᱨ ᱵᱟᱯᱮ ᱧᱮᱞ ᱠᱟᱜ ᱠᱷᱟᱱ ᱧᱮᱞ ᱛᱟᱵᱚᱱ ᱯᱮ ᱞᱟᱦᱟ ᱥᱮᱱᱟᱜ ᱵᱷᱤᱰᱤᱭᱳ ᱠᱚ, ᱦᱮᱸ ᱥᱮ᱾ ᱪᱚᱞᱚ, ᱱᱚᱣᱟ ᱪᱮᱠᱪᱤᱠᱤ ᱨᱮ ᱪᱮᱫ ᱢᱮᱱᱟᱜ ᱠᱟᱫᱟ ᱞᱟᱹᱭ ᱯᱮᱥᱮ? ᱱᱚᱣᱟ ᱫᱚ ᱤᱧ ᱟᱭᱳᱣᱟᱜ ᱨᱟᱱ ᱢᱮᱱᱟᱜ ᱟᱠᱟᱫᱟ ᱱᱚᱣᱟ ᱪᱮᱠᱪᱤᱠᱤ ᱨᱮ᱾ ᱦᱩᱰᱤᱧ ᱵᱟᱵᱟᱧ ᱮᱢᱟᱭ ᱠᱟᱱᱟ, ᱦᱩᱰᱤᱧ ᱵᱟᱵᱟ ᱨᱟᱱ ᱤᱫᱤᱭᱟᱭ ᱦᱟᱸᱜ᱾ ᱦᱳᱭ᱾ ᱦᱩᱰᱤᱧ ᱵᱟᱵᱟ ᱨᱟᱱ ᱤᱫᱤᱭᱮᱫᱟᱭ, ᱟᱡ ᱠᱩᱭᱩ ᱞᱟᱹᱜᱤᱫ ᱨᱟᱱ ᱤᱫᱤᱭᱮᱫᱟᱭ᱾ ᱠᱩᱭᱩᱣᱟᱜ ᱡᱷᱚᱞᱟ ᱱᱚᱜᱼᱚᱭ ᱯᱮ ᱧᱮᱞᱮ ᱠᱟᱱᱟ ᱛᱚ᱾ ᱛᱷᱟᱹᱨᱤ ᱨᱮᱱᱟᱜ ᱟᱹᱜᱩᱭ ᱢᱮ, ᱛᱷᱟᱹᱨᱤ ᱨᱮᱱᱟᱜ ᱨᱟᱱ᱾ ᱵᱟᱹᱵᱩ ᱜᱚ, ᱪᱮᱫ ᱤᱫᱤ ᱠᱮᱫᱟᱢ ᱥᱳᱱᱟ? ᱱᱟᱱ, ᱵᱩᱣᱟᱜ ᱱᱟᱱ᱾ ᱵᱩᱣᱟᱜ ᱱᱟᱱ᱾ ᱦᱚᱸ, ᱦᱚᱸ, ᱦᱟᱱᱟ᱾ ᱦᱚᱸ, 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 ᱦᱚᱸ᱾ ᱦᱚᱸ, ᱱᱟᱱ, ᱱᱟᱱ, ᱦᱚᱸ᱾ ᱱᱟᱱ, ᱱᱟᱱ᱾ ᱵᱟᱹᱵᱩ ᱜᱚ, ᱪᱮᱫ ᱮᱢ ᱟᱹᱜᱩ ᱟᱫᱮᱭᱟ ᱵᱩᱭᱩ? ᱦᱮᱸ? ᱱᱟᱱ ᱟᱹᱜᱩ ᱟᱫᱮᱭᱟᱢ ᱵᱟᱝ? ᱱᱟᱱ ᱢᱟ᱾ ᱰᱟᱵᱞᱟ ᱨᱮ ᱧᱮᱞ ᱢᱮ᱾ 700 ᱴᱟᱠᱟ ᱫᱚ᱾ ᱪᱟ ᱠᱚ ᱧᱩ ᱵᱟᱲᱟ ᱠᱟᱛᱮ ᱫᱩᱲᱩᱵ ᱵᱟᱲᱟ ᱦᱩᱭ ᱠᱟᱱᱟ, ᱟᱨ ᱦᱩᱰᱤᱧ ᱵᱟᱵᱟ ᱢᱟ ᱪᱟ ᱠᱚ ᱵᱟᱭ ᱧᱩ ᱠᱟᱫᱟ᱾ ᱟᱨ ᱱᱚᱛᱮ ᱨᱮ ᱱᱤᱛᱚᱜ ᱥᱮᱛᱟᱜ ᱥᱮᱛᱟᱜ ᱨᱮᱭᱟᱲ ᱨᱮᱭᱟᱲ ᱥᱚᱥᱟᱭ ᱡᱚᱢ ᱞᱟᱹᱜᱤᱫᱚᱜ ᱠᱟᱱᱟ᱾ ᱱᱚᱜᱼᱚᱭ ᱧᱮᱞ ᱫᱟᱯᱮ ᱛᱚ, ᱦᱚᱸ ᱥᱚᱥᱟ ᱪᱷᱩᱞᱟᱹᱣ ᱦᱩᱭᱩᱜ ᱠᱟᱱᱟ᱾ ᱟᱨ ᱵᱟᱢ ᱢᱟᱢ ᱞᱟᱹᱜᱤᱫ ᱟᱭ᱾ ᱵᱟᱵᱟ ᱠᱚ ᱢᱟᱢ ᱥᱟᱱᱟ? ᱦᱮᱸ? ᱪᱮᱫ ᱠᱟᱱᱟ ᱞᱟᱹᱭ ᱢᱮ? ᱦᱮᱸ? ᱪᱮᱫ ᱠᱟᱱᱟ? ᱪᱮᱫ ᱢᱟᱢ ᱞᱟᱹᱜᱤᱫ ᱟᱢ? ᱵᱟᱭ ᱨᱚᱲᱟ᱾ ᱫᱚᱢᱮ ᱮᱢᱱᱤ ᱛᱮ ᱫᱚᱢᱮ ᱵᱳᱞ ᱪᱟᱵᱟ ᱠᱟᱜᱼᱟ, ᱱᱤᱛᱚᱜ ᱵᱟᱭ ᱞᱟᱹᱭ ᱫᱟᱭ᱾ ᱪᱮᱫ ᱠᱟᱱᱟ ᱞᱟᱹᱭ ᱢᱮ? ᱪᱚᱪᱟ᱾ ᱪᱚᱪᱟ᱾ ᱦᱚᱸ᱾ ᱟᱨ ᱪᱤᱠᱟᱹᱭᱟᱢ? ᱢᱟᱢᱢᱟ᱾ ᱢᱟᱢᱢᱟ᱾ ᱢᱟᱢᱢᱟᱢ ᱞᱟᱹᱜᱤᱫ ᱟᱭ᱾ ᱧᱮᱞ ᱠᱮᱫᱟ ᱯᱮ ᱛᱚ, ᱢᱟᱢ ᱞᱟᱹᱜᱤᱫ ᱟᱭ᱾ ᱴᱷᱤᱠ ᱜᱮᱭᱟ᱾ ᱟᱨ ᱴᱷᱤᱠ ᱜᱮᱭᱟ, ᱪᱟᱞᱟᱜ ᱵᱚᱱ ᱦᱟᱸᱜ᱾ ᱦᱮᱸ, ᱢᱟᱲᱟᱝ ᱥᱮᱫ ᱦᱟᱸᱜ᱾ ᱱᱚᱰᱮ ᱠᱤᱪᱷᱩ ᱢᱟᱠᱷᱟᱣ ᱦᱩᱭᱩᱜ ᱠᱟᱱᱟ ᱵᱩᱞᱩᱝ ᱟᱛᱮᱫ, ᱦᱮᱸ ᱥᱮ᱾ ᱟᱨ ᱞᱟᱜᱟᱣ ᱠᱟᱜ ᱵᱩᱞᱩᱝ ᱠᱚᱫᱚ ᱚᱱᱠᱟ ᱫᱚ ᱛᱚ᱾ ᱵᱟᱹᱵᱩ ᱡᱚᱢ ᱪᱷᱩᱴᱟᱹᱣ ᱠᱟᱱᱟ ᱱᱤᱛᱚᱜ ᱫᱚ᱾ ᱥᱚᱥᱟ, ᱥᱚᱥᱟᱭ ᱡᱚᱢᱮᱫ ᱛᱟᱞᱮᱭᱟᱭ, ᱥᱚᱥᱟ᱾ ᱦᱮᱸ? ᱵᱩᱞᱩᱝ ᱠᱟᱫᱟ ᱠᱚ? ᱥᱤᱵᱤᱞ ᱠᱟᱱᱟ ᱵᱟᱵᱟ? ᱦᱮᱸ? ᱡᱚᱦᱟᱨ ᱜᱮ ᱥᱟᱱᱟᱢ ᱠᱚᱜᱮ, ᱟᱨ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱟᱯᱮ ᱱᱤᱥᱪᱚᱭ ᱥᱟᱯᱳᱨᱴ ᱮᱢᱟᱞᱤᱧ ᱯᱮ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱱᱟᱭᱛᱮ ᱱᱟᱯᱟᱭ ᱛᱟᱦᱮᱱ ᱯᱮ᱾ ᱢᱟ ᱛᱟᱦᱚᱞᱮ ᱫᱚᱥᱟᱨ ᱵᱷᱤᱰᱤᱭᱳ ᱧᱮᱞ ᱛᱟᱵᱚᱱ ᱯᱮ᱾